ᱡᱚᱦᱟᱨ ᱜᱮ ᱜᱟᱛᱮ ᱠᱚ, LSP ᱯᱟᱜᱟᱱ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨ ᱱᱤᱛᱚᱜ ᱢᱮᱱᱟᱜ ᱞᱤᱧᱟ ᱟᱹᱞᱤᱧ ᱜᱤᱫᱽᱱᱤ ᱨᱮ, ᱢᱤᱫᱴᱮᱱ ᱫᱤᱫᱤ ᱦᱚᱲᱟᱜ ᱚᱲᱟᱜ ᱨᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱚᱞᱟ ᱧᱤᱫᱟᱹ ᱞᱮ ᱮᱠᱥᱤᱰᱮᱱᱴ ᱟᱠᱟᱱᱟ᱾ ᱟᱨ ᱚᱱᱟᱜᱮ ᱟᱯᱮ ᱠᱚ ᱥᱟᱞᱟᱜ ᱥᱮᱭᱟᱨ ᱥᱟᱱᱟᱧ ᱠᱟᱱᱟ ᱡᱮ ᱟᱞᱮ ᱞᱮ ᱵᱟᱡᱟᱣ ᱟᱠᱟᱱᱟ ᱚᱠᱟ ᱞᱮᱠᱟ᱾ ᱢᱟᱱᱮ ᱦᱚᱞᱟ ᱧᱤᱫᱟᱹ ᱯᱷᱟᱱᱥᱮᱱ ᱦᱩᱭᱩᱜ ᱠᱟᱱ ᱛᱟᱦᱮᱸᱫ ᱚᱱᱟ ᱥᱠᱩᱞ ᱨᱮ, ᱜᱤᱫᱽᱱᱤ ᱮᱞᱟᱹᱠᱩᱥᱤ ᱩᱪᱪᱚ ᱵᱤᱫᱽᱫᱟᱞᱚᱭ ᱨᱮ᱾ ᱟᱨ ᱚᱸᱰᱮ ᱜᱮᱞᱮ ᱵᱟᱡᱟᱣ ᱟᱠᱟᱱᱟ᱾ ᱱᱚᱜᱼᱚᱭ ᱱᱩᱭ ᱜᱟᱹᱰᱤ ᱪᱟᱹᱞᱩ ᱞᱮᱫ ᱛᱟᱞᱮᱭᱟᱭ, ᱱᱩᱭ ᱯᱮ ᱧᱮᱞᱮ ᱠᱟᱱᱟ, ᱯᱩᱨᱟᱹ ᱱᱚᱜᱼᱚᱭ ᱵᱮᱱᱰᱮᱡᱽ ᱠᱟᱱᱟᱭ᱾ ᱟᱨ ᱱᱟᱛᱮ ᱠᱟᱴᱟ ᱠᱟᱹᱴᱤᱡ ᱩᱫᱩᱜ ᱟᱠᱚ ᱢᱮ᱾ ᱱᱚᱜᱼᱚᱭ ᱠᱟᱴᱟ ᱯᱮ ᱧᱮᱞ ᱫᱟᱲᱮᱭᱟᱜ ᱠᱟᱱᱟ, ᱠᱟᱴᱟ ᱦᱚᱸ ᱚᱱᱮ ᱚᱱᱠᱟ ᱟᱠᱟᱱ ᱛᱟᱭᱟ᱾ ᱟᱨ ᱛᱩᱞ ᱦᱚᱸ ᱵᱟᱭ ᱫᱟᱲᱮᱭᱟᱜ ᱠᱟᱱᱟ, ᱚᱱᱟ ᱫᱚ ᱯᱩᱨᱟᱹ ᱳᱠᱮ ᱩᱛᱟᱹᱨ ᱟᱠᱟᱱᱟ, ᱚᱪᱚᱞ ᱟᱠᱟᱱ ᱛᱟᱭᱟ, ᱚᱱᱟ ᱠᱟᱴᱟ ᱯᱩᱨᱟᱹ ᱚᱪᱚᱞ ᱩᱛᱟᱹᱨ ᱟᱠᱟᱱᱟ᱾ ᱢᱟᱱᱮ ᱱᱚᱝᱠᱟ ᱛᱮ ᱪᱟᱹᱞᱩ ᱠᱟᱱᱟ, ᱱᱚᱝᱠᱟ ᱛᱮᱞᱮ ᱛᱟᱣᱟᱜ ᱠᱟᱱᱟ ᱥᱮ ᱞᱮᱸᱜᱟ ᱥᱟᱭᱤᱰ ᱛᱮ, ᱚᱱᱟ ᱠᱷᱟᱹᱛᱤᱨ ᱵᱟᱡᱟᱣ ᱠᱟᱱᱟᱞᱮ ᱵᱷᱟᱜᱮ ᱜᱮ᱾ ᱟᱨ ᱱᱤᱛᱚᱜ ᱫᱚ ᱯᱟᱹᱨᱤ, ᱤᱧᱟᱹᱜ ᱯᱟᱹᱨᱤ ᱧᱮᱞ ᱛᱟᱵᱚᱱ ᱯᱮ᱾ ᱟᱨ ᱤᱧ ᱫᱩᱲᱩᱵ ᱵᱟᱹᱧ ᱫᱟᱲᱮᱭᱟᱜ ᱠᱟᱱᱟ, ᱢᱟᱱᱮ ᱜᱚᱱᱴᱷᱮ ᱮᱠᱫᱚᱢ ᱠᱩᱠᱩᱡ ᱫᱚ ᱵᱟᱹᱧ ᱫᱟᱲᱮᱭᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱥᱮ, ᱱᱚᱜᱼᱚᱭ ᱤᱧ ᱫᱚ ᱯᱩᱨᱟᱹ ᱯᱮᱱᱴ ᱯᱷᱮᱱᱴ ᱚᱲᱮᱡ ᱟᱠᱟᱱᱟ, ᱚᱱᱟ ᱯᱮᱱᱴ ᱜᱤᱧ ᱦᱚᱨᱚᱜ ᱟᱠᱟᱫ ᱜᱮᱭᱟ, ᱮᱠᱷᱚᱱ ᱟᱹᱣᱨᱤᱧ ᱪᱮᱧᱡᱟ᱾ ᱚᱱᱠᱟ ᱞᱮ ᱵᱟᱡᱟᱣ ᱟᱠᱟᱱᱟ ᱟᱨ ᱟᱹᱰᱤ ᱡᱳᱨ ᱜᱮ ᱦᱟᱹᱥᱩ ᱠᱟᱱᱟ, ᱨᱟᱵᱟᱝ ᱨᱮᱞᱮ ᱵᱟᱡᱟᱣ ᱟᱠᱟᱱᱟ ᱥᱮ᱾ ᱟᱨ ᱢᱤᱫ ᱦᱚᱲ ᱛᱟᱦᱮᱸ ᱠᱟᱱᱟ ᱚᱱᱟ ᱜᱟᱹᱰᱤ ᱨᱮ, ᱩᱱᱤ ᱫᱚ ᱚᱱᱛᱮ ᱵᱟᱦᱨᱮ ᱥᱮᱫ ᱪᱟᱞᱟᱣ ᱟᱠᱟᱱᱟ, ᱩᱱᱤ ᱦᱚᱸ ᱵᱟᱡᱟᱣ ᱟᱠᱟᱱ ᱛᱟᱞᱮᱭᱟ᱾ ᱴᱷᱤᱠ ᱜᱮᱭᱟ, ᱛᱮᱦᱮᱧ ᱫᱚ ᱱᱚᱣᱟ ᱠᱷᱚᱵᱚᱨ ᱞᱟᱹᱭ ᱨᱮᱭᱟᱜ ᱜᱮ ᱛᱟᱦᱮᱸ ᱠᱟᱱᱟ ᱡᱮ ᱜᱟᱹᱰᱤ ᱠᱚ ᱵᱷᱟᱜᱮ ᱞᱮᱠᱟ ᱪᱟᱹᱞᱩᱭ ᱛᱟᱵᱚᱱ ᱯᱮ, ᱥᱟᱵᱫᱷᱟᱱ ᱛᱮ ᱪᱟᱹᱞᱩᱭ ᱛᱟᱵᱚᱱ ᱯᱮ᱾ ᱫᱚᱢᱮ ᱟᱞᱚ ᱯᱮ ᱦᱚᱨᱚᱵᱚᱨᱚᱜᱼᱟ᱾ ᱢᱟᱱᱮ ᱟᱨ ᱟᱞᱮ ᱞᱮᱠᱟ ᱫᱚ ᱟᱞᱚ ᱯᱮ ᱮᱠᱥᱤᱰᱮᱱᱴᱚᱜᱼᱟ᱾ ᱟᱞᱮ ᱚᱱᱟ ᱠᱷᱟᱹᱛᱤᱨ ᱜᱮᱞᱮ ᱥᱮᱭᱟᱨ ᱮᱫᱟ ᱡᱮ ᱠᱚᱥᱴᱚ ᱪᱮᱫ ᱞᱮᱠᱟ ᱞᱮ ᱧᱟᱢ ᱮᱫᱟ ᱱᱤᱛᱚᱜ, ᱟᱹᱰᱤ ᱠᱚᱥᱴᱚ᱾ ᱧᱮᱞ ᱫᱟᱲᱮᱭᱟᱜ ᱠᱟᱱᱟ ᱥᱮ ᱢᱮᱫ ᱨᱮᱭᱟᱜ ᱢᱟᱱᱮ ᱢᱩᱢᱮᱱᱴ ᱯᱩᱨᱟᱹ ᱪᱟᱵᱟ ᱩᱛᱟᱹᱨ ᱠᱟᱱᱟ᱾ ᱱᱩᱭᱟᱜ ᱱᱚᱜᱼᱚᱭ ᱡᱟᱸᱜᱟ ᱧᱮᱞ ᱛᱮᱜᱮ ᱵᱚᱛᱚᱨ ᱵᱟᱯᱮ ᱵᱩᱡᱷᱟᱹᱣ ᱮᱫᱟ? ᱱᱚᱜᱼᱚᱭ ᱡᱟᱸᱜᱟ ᱧᱮᱞ ᱛᱮᱜᱮ ᱛᱚ ᱵᱚᱛᱚᱨ ᱵᱩᱡᱷᱟᱹᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱢᱮᱫ ᱱᱟᱦᱟ ᱠᱚᱦᱚᱸ ᱠᱟᱹᱴᱤᱡ ᱪᱟᱞᱟᱝ ᱵᱚᱦᱚᱜ ᱵᱟᱹᱠᱤᱭᱮᱱ ᱛᱟᱭᱟ, ᱫᱟᱱᱟᱝ ᱮᱫ ᱛᱟᱭᱟ, ᱟᱨᱚ ᱫᱟᱱᱟᱝ ᱮᱫ ᱛᱟᱭᱟ, ᱞᱟᱡᱟᱜ ᱠᱟᱱᱟᱭ ᱟᱨᱠᱤ᱾ ᱴᱷᱤᱠ ᱜᱮᱭᱟ ᱛᱚᱵᱮ, ᱚᱱᱠᱟᱜᱮ ᱥᱟᱵᱫᱷᱟᱱ, ᱥᱮᱯᱷ ᱰᱨᱟᱭᱤᱵᱷ, ᱥᱮᱯᱷ ᱞᱟᱭᱤᱯᱷ, ᱵᱷᱟᱜᱮ ᱞᱮᱠᱟ ᱪᱟᱹᱞᱩᱭ ᱛᱟᱵᱚᱱ ᱯᱮ ᱜᱟᱹᱰᱤ ᱠᱚ, ᱟᱞᱮ ᱞᱮᱠᱟ ᱫᱚ ᱟᱞᱚᱯᱮ ᱮᱠᱥᱤᱰᱮᱱᱴᱚᱜᱼᱟ᱾ ᱚᱱᱟᱜᱮ ᱞᱟᱹᱭ ᱛᱮᱱᱟᱜ ᱛᱟᱦᱮᱸ ᱠᱟᱱ ᱛᱤᱧᱟᱹ᱾ ᱢᱟ ᱛᱚᱵᱮ ᱡᱟᱦᱟᱸᱭ ᱠᱚ ᱱᱚᱣᱟ ᱵᱷᱤᱰᱤᱭᱳ ᱯᱮ ᱠᱩᱥᱤᱭᱟᱫᱟ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱴᱷᱤᱠ ᱜᱮᱭᱟ ᱛᱚᱵᱮ, ᱵᱟᱭ ᱵᱟᱭ᱾